ᱯᱟᱴᱚᱞ ᱟᱛᱳ ᱨᱮ ᱢᱤᱫᱴᱮᱱ ᱠᱟᱴᱷᱩᱲᱤ ᱛᱟᱦᱮᱱ ᱠᱟᱱ ᱛᱟᱦᱮᱱᱮ᱾ ᱩᱱᱤ ᱫᱚ ᱟᱹᱰᱤ ᱢᱟᱲᱟᱝ ᱵᱤᱨ ᱠᱷᱚᱡ ᱚᱲᱟᱜ ᱛᱮᱭ ᱨᱩᱣᱟᱹᱲᱚᱜ ᱠᱟᱱ ᱛᱟᱦᱮᱱᱮ᱾ ᱵᱤᱡᱚᱭ ᱫᱚ ᱨᱟᱹᱥᱠᱟᱹ ᱥᱟᱞᱟᱜ ᱚᱲᱟᱜ ᱛᱮᱫᱚ ᱵᱟᱭ ᱨᱩᱣᱟᱹᱲᱚᱜ ᱠᱟᱱ ᱛᱟᱦᱮᱱᱮ, ᱪᱮᱫᱟᱜ ᱪᱮ ᱩᱱᱤ ᱫᱚ ᱠᱷᱟᱹᱞᱤ ᱦᱟᱛᱮ ᱨᱩᱣᱟᱹᱲᱚᱜ ᱠᱟᱱ ᱛᱟᱦᱮᱱᱮ᱾ ᱮ ᱜᱚ, ᱪᱮᱫ ᱞᱮᱠᱟᱢ ᱟᱹᱭᱠᱟᱹᱣ ᱫᱟ? ᱡᱩᱫᱤ ᱨᱩᱣᱟᱹ ᱵᱟᱹᱲᱛᱤᱜ ᱠᱟᱱ ᱛᱟᱢ ᱠᱷᱟᱡ ᱨᱟᱱᱤᱧ ᱠᱤᱨᱤᱧ ᱟᱹᱜᱩᱣᱟᱢᱟ᱾ ᱱᱚᱝᱠᱟ ᱜᱮ ᱵᱟᱢ ᱨᱚᱲᱟᱹᱧ ᱠᱷᱟᱡ ᱤᱧ ᱫᱚ ᱚᱲᱟᱜ ᱨᱮᱜᱮ ᱵᱟᱹᱧ ᱛᱟᱦᱮᱱᱟ᱾ ᱥᱮᱱ ᱱᱟᱹᱧ, ᱤᱧ ᱫᱚ ᱟᱨᱦᱚᱸ ᱠᱟᱴ ᱜᱮᱫ ᱤᱧ ᱥᱮᱱ ᱱᱟ᱾ ᱵᱤᱡᱚᱭ ᱟᱡ ᱵᱟᱹᱦᱩ ᱫᱚ ᱮᱭ ᱠᱟᱨᱚᱱᱮ ᱵᱟᱭ ᱨᱚᱲᱮᱫ ᱠᱟᱱ ᱛᱟᱦᱮᱱᱮ, ᱪᱮᱫᱟᱜ ᱪᱮ ᱵᱤᱡᱚᱭ ᱫᱚ ᱨᱮᱸᱜᱮᱡ ᱜᱮ ᱛᱟᱦᱮᱸ ᱠᱟᱱᱟ᱾ ᱵᱤᱡᱚᱭᱟᱜ ᱵᱚᱦᱚᱜ ᱨᱮ ᱟᱹᱰᱤ ᱴᱮᱱᱥᱮᱱ ᱛᱟᱦᱮᱸ ᱠᱟᱱ ᱛᱟᱭ ᱛᱟᱦᱮᱱᱮ᱾ ᱟᱭᱟᱜ ᱴᱮᱸᱜᱚᱡ ᱮ ᱥᱟᱵ ᱠᱮᱫᱟ ᱟᱨ ᱵᱤᱨ ᱥᱮᱫ ᱮ ᱢᱚᱸᱰᱷᱟᱭᱮᱱᱟ᱾ ᱵᱤᱡᱚᱭ ᱮ ᱦᱩᱫᱤᱥᱚᱜ ᱠᱟᱱ ᱛᱟᱦᱮᱱᱮ, "ᱮ ᱤᱥᱚᱨ, ᱵᱮᱸᱜᱮᱫ ᱟᱹᱧ ᱢᱮ, ᱤᱧ ᱨᱮᱸᱜᱮᱡ ᱦᱚᱲ᱾" ᱴᱷᱤᱠ ᱩᱱ ᱡᱚᱠᱷᱚᱡ ᱜᱮ ᱢᱤᱫᱴᱮᱱ ᱢᱮᱨᱚᱢᱟᱜ ᱨᱟᱜ ᱮ ᱟᱸᱡᱚᱢ ᱠᱮᱫᱟ᱾ ᱵᱤᱡᱚᱭ ᱟᱹᱰᱤ ᱩᱥᱟᱹᱨᱟ ᱫᱟᱹᱲ ᱠᱟᱛᱮ ᱧᱮᱞ ᱠᱮᱫᱟ ᱡᱮ ᱢᱤᱫᱴᱮᱱ ᱠᱷᱟᱧᱪᱟ ᱨᱮ ᱢᱤᱫᱴᱮᱱ ᱢᱮᱨᱚᱢ ᱮ ᱪᱷᱟᱴᱯᱟᱴᱟᱜ ᱠᱟᱱᱟ᱾ ᱚᱠᱚᱭᱴᱟᱜ ᱦᱚᱲ ᱱᱩᱭ ᱢᱮᱨᱚᱢ ᱠᱷᱟᱧᱪᱟ ᱨᱮᱠᱚ ᱫᱚᱦᱚ ᱟᱠᱟᱫᱮᱭᱟ? ᱯᱚᱨ ᱢᱮᱱ ᱠᱟᱛᱮ ᱠᱷᱟᱧᱪᱟᱭ ᱨᱟᱹᱯᱩᱫ ᱠᱮᱫᱟ᱾ ᱛᱟᱨᱯᱚᱨ ᱵᱤᱡᱚᱭ ᱫᱚ ᱪᱮᱛᱟᱱ ᱥᱮᱫ ᱠᱚᱭᱚᱜ ᱠᱮᱫᱟ᱾ ᱮᱭ ᱢᱟᱱᱣᱟ, ᱟᱢ ᱫᱚ ᱱᱚᱣᱟ ᱠᱷᱟᱧᱪᱟ ᱠᱷᱚᱱ ᱮᱢ ᱩᱫᱽᱫᱷᱟᱨ ᱠᱤᱫᱤᱧᱟ᱾ ᱢᱮᱱ ᱢᱮ, ᱟᱢ ᱪᱮᱫ ᱮᱢ ᱠᱷᱚᱡᱚᱜ ᱠᱟᱱᱟ? ᱤᱧᱟᱹᱜ ᱚᱲᱟᱜ ᱨᱮᱭᱟᱜ ᱡᱟ ᱚᱵᱷᱟᱵᱽ, ᱡᱚᱢ ᱞᱟᱹᱜᱤᱫ ᱛᱮ ᱢᱤᱫᱴᱮᱡ ᱪᱟᱣᱞᱮ ᱦᱚᱸ ᱵᱟᱹᱱᱩᱜᱼᱟ, ᱴᱟᱠᱟ ᱯᱚᱭᱥᱟ ᱦᱚᱸ ᱵᱟᱹᱱᱩᱜᱼᱟ᱾ ᱟᱢ ᱟᱞᱚᱢ ᱪᱤᱱᱛᱟᱹᱜᱼᱟ, ᱡᱮᱢᱚᱱ ᱟᱢᱮᱢ ᱩᱫᱽᱫᱷᱟᱨ ᱠᱟᱫᱤᱧᱟ, ᱤᱧ ᱦᱚᱸ ᱚᱱᱠᱟ ᱜᱤᱧ ᱩᱫᱽᱫᱷᱟᱨ ᱢᱮᱭᱟ᱾ ᱱᱩᱠᱤᱱ ᱵᱟᱨᱭᱟ ᱜᱟᱹᱭ ᱦᱟᱛᱟᱣ ᱠᱤᱱ ᱢᱮ ᱟᱨ ᱛᱚᱣᱟ ᱟᱹᱠᱷᱨᱤᱧ ᱠᱟᱛᱮ ᱵᱮᱵᱥᱟᱭ ᱢᱮ, ᱧᱮᱞᱟᱢ ᱢᱚᱡᱽ ᱦᱩᱭᱩᱜᱼᱟ ᱟᱢᱟᱜ ᱜᱮ᱾ ᱤᱱᱟᱹ ᱯᱚᱨ ᱵᱤᱡᱚᱭᱮ ᱢᱮᱱᱫᱟ, "ᱟᱭᱢᱟ ᱥᱟᱨᱦᱟᱣ, ᱟᱭᱢᱟ ᱥᱟᱨᱦᱟᱣ ᱯᱩᱨᱤ ᱨᱟᱱᱤ᱾" ᱤᱱᱟᱹ ᱯᱚᱨ ᱵᱤᱡᱚᱭ ᱫᱚ ᱩᱱᱠᱤᱱ ᱵᱟᱨᱭᱟ ᱜᱟᱹᱭ ᱱᱤᱭᱟᱹ ᱚᱲᱟᱜ ᱛᱮ ᱟᱹᱰᱤ ᱨᱟᱹᱥᱠᱟᱹ ᱨᱟᱹᱥᱠᱟᱹ ᱛᱮ ᱥᱮᱱ ᱱᱟ᱾ ᱢᱤᱫᱴᱮᱡ ᱟᱛᱳ ᱨᱮ ᱥᱤᱢᱚᱱ ᱧᱩᱛᱩᱢᱟᱱ ᱢᱤᱫᱴᱮᱡ ᱠᱚᱲᱟᱭ ᱛᱟᱦᱮᱸ ᱠᱟᱱᱟ᱾ ᱥᱤᱢᱚᱱ ᱫᱚ ᱫᱤᱱᱟᱹᱢ ᱞᱮᱠᱟᱜᱮ ᱛᱤᱦᱤᱧ ᱦᱚᱸ ᱠᱟᱹᱢᱤᱭ ᱦᱮᱡ ᱟᱠᱟᱱᱟ᱾ ᱥᱤᱢᱚᱱ ᱫᱚ ᱠᱟᱹᱢᱤ ᱵᱷᱟᱜᱟᱣ ᱠᱟᱛᱮ ᱚᱲᱟᱜ ᱥᱮᱫ ᱮ ᱢᱚᱸᱰᱷᱟᱭᱮᱱᱟ᱾ ᱥᱤᱢᱚᱱ ᱨᱮᱱ ᱢᱤᱫᱴᱮᱡ ᱜᱟᱫᱷᱟᱭ ᱛᱟᱦᱮᱸ ᱠᱟᱱᱟ, ᱡᱟᱦᱟᱸ ᱟᱹᱰᱤ ᱟᱸᱴᱮ ᱫᱩᱞᱟᱹᱲ ᱫᱤ ᱠᱟᱱ ᱛᱟᱦᱮᱱᱮ᱾ ᱜᱷᱟᱥ ᱮ ᱮᱢᱟᱣᱟᱫᱮᱭᱟ ᱟᱨ ᱚᱲᱟᱜ ᱛᱮ ᱥᱮᱱ ᱱᱟ᱾ ᱚᱲᱟᱜ ᱨᱮ ᱥᱮᱱ ᱠᱟᱛᱮ ᱧᱮᱞ ᱫᱟ ᱟᱡ ᱜᱚᱜᱚᱭ ᱠᱷᱩᱜ ᱫᱟ ᱟᱨ ᱟᱡ ᱵᱟᱵᱟᱭ ᱜᱤᱛᱤᱡ ᱟᱠᱟᱱᱟ᱾ ᱵᱮᱴᱟ, ᱦᱮᱡ ᱱᱟᱢ? ᱟᱢ ᱵᱟᱵᱟ ᱢᱟ ᱨᱩᱣᱟᱹ ᱜᱮ ᱵᱟᱹᱲᱛᱤ ᱟᱠᱟᱱ ᱛᱟᱭᱟ᱾ ᱤᱧ ᱢᱟ ᱞᱟᱦᱟ ᱠᱷᱚᱡ ᱜᱤᱧ ᱢᱮᱱᱮᱫ ᱠᱟᱱ ᱡᱮ ᱵᱟᱵᱟ ᱫᱚ ᱦᱚᱥᱯᱤᱴᱟᱞ ᱵᱚᱱ ᱤᱫᱤᱭᱮᱭᱟ᱾ ᱦᱚᱥᱯᱤᱴᱟᱞ ᱤᱫᱤ ᱞᱮᱠᱟ ᱯᱟᱭᱥᱟ ᱜᱮ ᱵᱟᱹᱱᱩᱜᱼᱟ ᱵᱮᱴᱟ, ᱪᱮᱠᱟᱛᱮᱢ ᱤᱫᱤᱭᱮᱭᱟ? ᱤᱱᱟᱹ ᱯᱚᱨ᱾ ᱪᱮᱫ ᱵᱮᱱ ᱠᱷᱟᱯᱟᱨᱤᱭᱟᱜ ᱠᱟᱱᱟ? ᱤᱧ ᱫᱚᱧ ᱱᱟᱯᱟᱭ ᱜᱮᱭᱟ᱾ ᱦᱳᱭ ᱵᱮᱴᱟ, ᱧᱮᱞᱤᱧ ᱢᱮ᱾ ᱟᱢ ᱫᱚ ᱠᱷᱟᱹᱞᱤ ᱱᱟᱯᱟᱭ ᱟᱨ ᱱᱟᱯᱟᱭ ᱜᱮᱢ ᱞᱟᱹᱭᱫᱟ᱾ ᱧᱮᱞ ᱢᱮ, ᱥᱟᱨᱟ ᱫᱤᱱᱮᱢ ᱜᱤᱛᱤᱡ ᱠᱚᱜ ᱠᱟᱱᱟ᱾ ᱟᱢ ᱛᱤᱦᱤᱧ ᱰᱟᱠᱛᱟᱨ ᱴᱷᱮᱱ ᱨᱟᱱ ᱤᱫᱤ ᱢᱮᱜᱮ ᱦᱩᱭᱩᱜᱼᱟ᱾ ᱛᱟᱨᱯᱚᱨᱮ ᱠᱚ ᱰᱤᱥᱟᱭᱤᱰ ᱠᱮᱫᱟ ᱡᱮ ᱥᱤᱢᱚᱱ ᱟᱡ ᱵᱟᱵᱟ ᱫᱚ ᱢᱟᱲᱟᱝ ᱦᱚᱥᱯᱤᱴᱟᱞ ᱨᱮᱠᱚ ᱠᱩᱞᱤᱭᱟ᱾ ᱥᱤᱢᱚᱱ ᱫᱚ ᱯᱷᱳᱱᱮ ᱞᱟᱜᱟᱣ ᱠᱮᱫᱟ ᱟᱨ ᱮᱢᱵᱩᱞᱮᱱᱥ ᱦᱤᱡᱩᱜ ᱨᱮᱭᱟᱜ ᱜᱟᱞᱢᱟᱨᱟᱣ ᱠᱮᱫᱟ᱾ ᱟᱨ ᱮᱢᱵᱩᱞᱮᱱᱥ ᱦᱮᱡ ᱮᱱᱟ ᱟᱨ ᱥᱤᱢᱚᱱ ᱟᱡ ᱵᱟᱵᱟ ᱠᱚ ᱤᱫᱤ ᱠᱮᱫᱮᱭᱟ᱾ ᱵᱟᱱᱟ ᱦᱚᱲ ᱴᱟᱴᱟ ᱠᱟᱛᱮ᱾ ᱛᱟᱨᱯᱚᱨ ᱟᱡ ᱵᱟᱵᱟ ᱦᱚᱥᱯᱤᱴᱟᱞ ᱤᱫᱤ ᱠᱟᱛᱮ ᱟᱹᱰᱤ ᱨᱟᱹᱥᱠᱟᱹᱭ ᱵᱩᱡᱷᱟᱹᱣ ᱠᱮᱫᱟ᱾